ᱛᱷᱟᱱᱟ ᱨᱮ ᱟᱵᱚ ᱥᱮᱱ ᱠᱟᱛᱮᱫ ᱢᱤᱫᱴᱟᱝ ᱚᱵᱷᱤᱡᱳᱜᱽ ᱵᱚ ᱮᱢ ᱠᱮᱜᱼᱟ᱾ ᱚᱵᱷᱤᱡᱳᱜᱽ ᱛᱟᱭᱚᱢ ᱡᱟᱦᱟᱸᱭ ᱥᱮᱠᱮᱱᱰ ᱚᱯᱷᱤᱥᱚᱨ ᱮ ᱛᱟᱦᱮᱸ ᱠᱟᱱᱟ, ᱩᱱᱤ ᱞᱟᱹᱭ ᱠᱮᱜᱼᱟᱭ ᱫᱚ ᱱᱚᱣᱟ ᱢᱤᱫᱴᱟᱝ ᱟᱯᱚᱥᱤ ᱜᱟᱯᱟᱞᱢᱟᱨᱟᱣ ᱠᱟᱛᱮᱫ ᱵᱚ ᱥᱚᱢᱟᱫᱷᱟᱱ ᱞᱟᱹᱜᱤᱫ ᱵᱚ ᱨᱤᱠᱟᱹᱭᱟ, ᱟᱯᱮ ᱦᱚᱲ ᱠᱟᱱ ᱜᱮᱭᱟ ᱯᱮ᱾ ᱢᱮᱱᱠᱷᱟᱱ ᱚᱸᱰᱮ ᱜᱟᱞᱢᱟᱨᱟᱣ ᱦᱩᱭᱱᱟ ᱛᱷᱟᱱᱟ ᱵᱟᱹᱵᱩᱣᱟᱜ ᱯᱷᱳᱱ ᱛᱮᱜᱮ᱾ ᱩᱱᱤ ᱡᱟᱦᱟᱸᱭ ᱥᱚᱝᱠᱚᱨ ᱥᱮᱱ ᱢᱩᱨᱢᱩ ᱢᱮᱱᱛᱮ, ᱡᱟᱦᱟᱸᱭᱟᱜ ᱱᱚᱢᱵᱚᱨ ᱛᱟᱦᱮᱸ ᱠᱟᱱᱟ 1199 ᱢᱩᱪᱟᱹᱫ ᱨᱮ, ᱩᱱᱤ ᱥᱟᱞᱟᱜ ᱨᱚᱯᱚᱲ ᱦᱩᱭᱱᱟ᱾ ᱟᱨ ᱨᱚᱯᱚᱲ ᱠᱟᱛᱮ ᱵᱟᱰᱟᱭᱮᱱᱟ ᱫᱚ ᱥᱚᱝᱠᱚᱨ ᱥᱮᱱ ᱢᱩᱨᱢᱩ ᱛᱟᱭ ᱧᱩᱛᱩᱢ, ᱟᱨ ᱩᱱᱤ ᱫᱚ ᱡᱟᱢᱰᱤ ᱨᱤᱱᱤᱡ ᱠᱟᱱᱟᱭ, ᱡᱟᱦᱟᱸ ᱫᱚ ᱠᱩᱥᱢᱤ ᱵᱞᱚᱠ ᱨᱮᱱᱟᱝ ᱟᱹᱛᱩ ᱠᱟᱱᱟ᱾ ᱟᱨ ᱨᱟᱭᱨᱚᱝᱯᱩᱨ ᱢᱩᱨᱢᱩ ᱪᱷᱚᱠᱚ ᱨᱮ ᱵᱟᱝ ᱫᱚ ᱢᱤᱫᱴᱟᱝ ᱵᱮᱥᱴ ᱠᱚᱢᱯᱩᱴᱟᱨ ᱥᱮᱱᱴᱟᱨ ᱮ ᱪᱟᱹᱞᱩ ᱟᱠᱟᱫᱼᱟ᱾ ᱩᱱᱤ ᱜᱚᱢᱠᱮ ᱥᱟᱞᱟᱜ ᱨᱚᱯᱚᱲ ᱦᱩᱭᱱᱟ᱾ ᱟᱨᱤᱧ ᱞᱟᱹᱭ ᱟᱯᱮᱭᱟ, ᱱᱩᱭ ᱜᱚᱢᱠᱮ ᱫᱚ ᱵᱟᱹᱲᱤᱡ ᱣᱟᱨᱰ ᱠᱟᱛᱮ ᱫᱚ ᱟᱵᱚ ᱢᱟᱲᱟᱝ ᱠᱷᱚᱱ ᱵᱟᱭ ᱨᱚᱲ ᱟᱠᱟᱫ ᱵᱚᱱᱟ, ᱢᱟᱲᱟᱝ ᱛᱮᱦᱚᱸᱭ ᱯᱷᱳᱱ ᱞᱮᱫ ᱜᱮᱭᱟ᱾ ᱡᱩᱠᱛᱤ ᱛᱚᱨᱠᱚ ᱞᱮᱠᱟᱱ ᱠᱟᱛᱷᱟ ᱦᱩᱭ ᱞᱮᱱᱟ, ᱟᱵᱚ ᱢᱤᱫᱴᱟᱝ ᱱᱚᱣᱟ ᱫᱚ IT rule ᱩᱞᱞᱚᱝᱜᱷᱚᱱᱚᱜ ᱠᱟᱱᱟ, ᱱᱚᱝᱠᱟ ᱠᱟᱛᱷᱟᱭ ᱞᱟᱹᱭ ᱞᱮᱜᱼᱟ᱾ ᱢᱮᱱᱠᱷᱟᱱ ᱵᱟᱹᱲᱤᱡ ᱣᱟᱨᱰ ᱛᱮᱫᱚ ᱱᱩᱭ ᱜᱚᱢᱠᱮ ᱫᱚ ᱵᱟᱭ ᱨᱚᱲ ᱟᱠᱟᱫ, ᱱᱚᱣᱟ ᱟᱯᱮᱧ ᱠᱞᱤᱭᱟᱨ ᱟᱯᱮᱭᱟ᱾ ᱱᱩᱭ ᱜᱚᱢᱠᱮ ᱥᱟᱞᱟᱜ ᱛᱷᱟᱱᱟ ᱵᱟᱹᱵᱩᱣᱟᱜ ᱯᱷᱳᱱ ᱛᱮ ᱨᱚᱯᱚᱲ ᱦᱩᱭᱱᱟ᱾ ᱤᱧᱟᱹᱜ ᱚᱵᱷᱤᱡᱳᱜᱽ ᱠᱮᱫ ᱛᱟᱭᱚᱢ ᱛᱷᱟᱱᱟ ᱵᱟᱹᱵᱩ ᱥᱟᱞᱟᱜ, ᱢᱟᱱᱮ ᱟᱡᱟᱜ ᱛᱷᱟᱱᱟ ᱵᱟᱹᱵᱩᱣᱟᱜ ᱯᱷᱳᱱ ᱛᱮ ᱨᱚᱯᱚᱲ ᱦᱩᱭᱱᱟ᱾ ᱟᱭᱟᱜ ᱯᱷᱳᱱ ᱛᱮ ᱨᱚᱯᱚᱲ ᱠᱟᱛᱮᱫ ᱟᱡ ᱦᱚᱸᱭ ᱚᱵᱷᱤᱡᱳᱜᱽ ᱟᱹᱜᱩ ᱠᱮᱜᱼᱟᱭ ᱫᱚ ᱵᱟᱝ ᱱᱩᱭ ᱯᱟᱨᱤᱵᱟᱨᱤᱠ ᱠᱟᱛᱷᱟᱭ ᱞᱟᱹᱭ ᱟᱠᱟᱫᱼᱟ ᱟᱨ ᱠᱤᱪᱷᱤ ᱢᱟᱱᱮ ᱱᱚᱝᱠᱟ ᱵᱮᱥ ᱚᱱᱟ ᱠᱟᱛᱷᱟ ᱫᱚ ᱵᱟᱝ ᱠᱟᱱᱟ ᱚᱱᱟ ᱠᱚᱫᱚ᱾ ᱛᱟᱭᱚᱢ ᱛᱷᱟᱱᱟ ᱵᱟᱹᱵᱩ ᱤᱧ ᱥᱟᱞᱟᱜ ᱨᱚᱯᱚᱲ ᱦᱚᱪᱚ ᱠᱤᱫᱤᱧᱟ᱾ ᱤᱧᱤᱧ ᱢᱮᱛᱟ ᱫᱮᱭᱟ, ᱚᱠᱟ ᱚᱠᱟ ᱣᱟᱨᱰ ᱟᱯᱮ ᱵᱟᱯᱮ ᱠᱩᱥᱤᱭᱟᱜ ᱠᱟᱱᱟ, ᱚᱠᱟ ᱚᱠᱟᱴᱟᱜ ᱵᱷᱤᱰᱤᱭᱳ ᱨᱮᱱᱟᱝ ᱚᱠᱟ ᱚᱠᱟ ᱣᱟᱨᱰ ᱟᱯᱮ ᱵᱟᱯᱮ ᱠᱩᱥᱤᱭᱟᱜ ᱠᱟᱱᱟ, ᱚᱠᱟ ᱚᱠᱟ ᱯᱟᱨᱴ, ᱚᱱᱟ ᱞᱟᱹᱭ ᱢᱮ᱾ ᱮᱱᱠᱷᱟᱱ ᱟᱡ ᱵᱟᱨᱭᱟ ᱯᱟᱨᱴ ᱮ ᱞᱟᱹᱭ ᱟᱹᱫᱤᱧᱟ᱾ ᱢᱤᱫᱴᱟᱝ ᱫᱚᱭ ᱢᱮᱱ ᱠᱮᱜᱼᱟ ᱡᱚᱢ ᱡᱩᱢᱵᱽᱲᱤ ᱯᱟᱨᱴ, ᱟᱨ ᱢᱤᱫᱴᱟᱝ ᱫᱚᱭ ᱞᱟᱹᱭ ᱠᱮᱜᱼᱟ ᱚᱱᱟ ᱯᱚᱨᱤᱵᱟᱨ ᱨᱮᱱᱟᱝ ᱯᱟᱨᱴ, ᱡᱟᱦᱟᱸ ᱟᱵᱚ ᱵᱚ ᱢᱮᱱ ᱞᱮᱜᱼᱟ ᱴᱮᱠᱥ ᱯᱚᱭᱥᱟ ᱛᱮ ᱫᱚᱨᱢᱟᱭ ᱤᱫᱤᱭᱟ ᱟᱨ ᱯᱚᱨᱤᱵᱟᱨᱮ ᱪᱟᱹᱞᱩᱭᱟ᱾ ᱱᱚᱣᱟ ᱪᱮᱫ ᱠᱟᱛᱷᱟ ᱡᱟᱦᱟᱸ ᱵᱚ ᱢᱮᱱ ᱞᱮᱜᱼᱟ ᱱᱚᱣᱟ᱾ ᱴᱷᱤᱠ ᱜᱮᱭᱟ, ᱟᱵᱚ ᱵᱚ ᱢᱮᱱ ᱠᱮᱜᱼᱟ ᱫᱚ ᱚᱱᱟ ᱵᱟᱨᱭᱟ ᱯᱟᱨᱴ ᱛᱚᱵᱮ ᱟᱵᱚ ᱵᱚ ᱨᱤᱢᱩᱵᱷ ᱨᱩᱣᱟᱹᱲᱟ᱾ ᱟᱨ ᱛᱷᱟᱱᱟ ᱵᱟᱹᱵᱩ ᱟᱠᱚ ᱦᱚᱸᱭ ᱢᱮᱛᱟᱫ ᱠᱚᱣᱟ, ᱟᱯᱮ ᱦᱚᱸ ᱫᱷᱚᱢᱚᱠ ᱯᱮ ᱮᱢᱚᱜ ᱠᱟᱱᱟ, ᱱᱚᱣᱟ ᱫᱷᱚᱢᱚᱠ ᱮᱢᱚᱜ ᱫᱚ ᱵᱟᱭ ᱴᱷᱤᱠ ᱠᱟᱱᱟ, ᱫᱷᱚᱢᱚᱠ ᱟᱨ ᱟᱞᱚ ᱯᱮ ᱮᱢᱚᱜᱼᱟ᱾ ᱩᱱᱤ ᱦᱚᱸᱭ ᱨᱮᱵᱮᱱ ᱮᱱᱟ᱾ ᱟᱨ ᱤᱧ ᱦᱚᱸ ᱛᱚᱵᱮᱧ ᱢᱮᱱ ᱠᱮᱜᱼᱟ ᱫᱚ ᱠᱤᱪᱷᱤ ᱚᱱᱟ ᱡᱟᱦᱟᱸ ᱯᱟᱨᱴ ᱟᱡ ᱮ ᱢᱮᱱᱮᱜᱼᱟ ᱵᱟᱨᱭᱟ ᱯᱟᱨᱴ, ᱚᱱᱟ ᱵᱟᱨᱭᱟ ᱯᱟᱨᱴ ᱤᱧ ᱨᱤᱢᱩᱵᱷᱟ᱾ ᱚᱱᱠᱟ ᱦᱩᱭᱱᱟ᱾ ᱛᱟᱨᱯᱚᱨᱮ ᱛᱷᱟᱱᱟ ᱵᱟᱹᱵᱩᱭ ᱢᱮᱛᱟᱫᱤᱧᱟ, ᱛᱚ ᱴᱷᱤᱠ ᱜᱮᱭᱟ, ᱟᱯᱮ ᱟᱯᱮ ᱵᱷᱤᱛᱤᱨ ᱨᱮᱱᱟᱜ ᱠᱟᱛᱷᱟ ᱠᱟᱱᱟ, ᱱᱚᱣᱟ ᱫᱚ ᱱᱤᱱᱟᱹᱜ ᱜᱮ ᱠᱟᱛᱷᱟ ᱥᱚᱢᱟᱫᱷᱟᱱ ᱛᱟᱦᱮᱸ ᱠᱟᱱᱟ, ᱟᱯᱮ ᱵᱮᱥ ᱛᱮᱯᱮ ᱨᱚᱯᱚᱲ ᱠᱚᱜ ᱠᱷᱟᱱ ᱦᱩᱭ ᱠᱚᱜ ᱜᱮᱭᱟ᱾ ᱢᱮᱱᱠᱷᱟᱱ ᱛᱷᱟᱱᱟ ᱵᱟᱹᱵᱩ ᱟᱨᱦᱚᱸ ᱢᱮᱱ ᱠᱮᱜᱼᱟᱭ ᱫᱚ, ᱟᱢ ᱢᱤᱫᱴᱟᱝ ᱚᱞ ᱠᱟᱛᱮ ᱮᱢ ᱢᱮ ᱛᱚᱵᱮ, ᱡᱟᱦᱟᱸ ᱟᱢ ᱚᱵᱷᱤᱡᱳᱜᱽ ᱞᱮᱜᱼᱟᱢ, ᱚᱱᱟ ᱚᱵᱷᱤᱡᱳᱜᱽ ᱮᱢ ᱟᱯᱚᱥ ᱨᱩᱣᱟᱹᱲᱮᱜᱼᱟ᱾ ᱚᱱᱟ ᱨᱮᱦᱚᱸ ᱠᱞᱤᱭᱚᱨ ᱤᱧᱤᱧ ᱚᱞ ᱟᱠᱟᱫᱼᱟ, ᱱᱚᱣᱟ ᱡᱟᱦᱟᱸ ᱥᱠᱨᱤᱱ ᱨᱮᱯᱮ ᱧᱮᱞᱮᱜᱼᱟ ᱫᱚ, ᱡᱟᱦᱟᱸ ᱚᱵᱷᱤᱡᱳᱜᱽ ᱛᱤᱧ ᱛᱟᱦᱮᱸ ᱠᱟᱱᱟ, ᱚᱱᱟ ᱚᱵᱷᱤᱡᱳᱜᱽ ᱱᱚᱣᱟ ᱱᱚᱢᱵᱚᱨ ᱛᱮ ᱱᱩᱭ ᱦᱚᱲ ᱥᱟᱞᱟᱜ ᱨᱚᱯᱚᱲ ᱠᱟᱛᱮ ᱱᱚᱣᱟ ᱱᱚᱣᱟ ᱯᱟᱨᱴ ᱠᱟᱴᱟᱣ ᱢᱮᱱᱛᱮ ᱢᱮᱱ ᱠᱮᱜᱼᱟᱭ᱾ ᱚᱱᱟ ᱵᱟᱨᱭᱟ ᱯᱟᱨᱴ, ᱵᱷᱤᱰᱤᱭᱳ ᱨᱮᱱᱟᱝ ᱵᱟᱨᱭᱟ ᱯᱟᱨᱴ ᱠᱟᱴᱟᱣ ᱢᱮᱱ ᱠᱮᱜᱼᱟ, ᱚᱱᱟ ᱤᱧᱤᱧ ᱨᱮᱵᱮᱱ ᱮᱱᱟ ᱟᱨ ᱟᱡ ᱦᱚᱸᱭ ᱨᱮᱵᱮᱱ ᱮᱱᱟ ᱫᱚ ᱫᱷᱚᱢᱚᱠ ᱪᱚᱢᱚᱠ ᱵᱟᱭ ᱠᱚ ᱮᱢᱚᱜᱼᱟ, ᱵᱟᱠᱚ ᱮᱢᱚᱜᱼᱟ᱾ ᱟᱨ ᱨᱚᱯᱚᱲ ᱠᱟᱛᱮ ᱵᱟᱰᱟᱭᱮᱱᱟ ᱫᱚ ᱱᱩᱭ ᱫᱚ ᱥᱚᱝᱠᱚᱨ ᱥᱮᱱ ᱢᱩᱨᱢᱩ ᱠᱟᱱᱟᱭ, ᱡᱟᱢᱰᱤ ᱟᱹᱛᱩ ᱨᱤᱱᱤᱡ, ᱵᱤᱥᱴ ᱠᱚᱢᱯᱩᱴᱟᱨ ᱥᱮᱱᱴᱟᱨ ᱮ ᱪᱟᱹᱞᱩᱭᱟ ᱨᱟᱭᱨᱚᱝᱯᱩᱨ ᱢᱩᱨᱢᱩ ᱪᱷᱚᱠ ᱨᱮ᱾ ᱟᱨ ᱫᱷᱚᱢᱚᱠ ᱪᱚᱢᱚᱠ ᱵᱟᱭ ᱮᱢᱚᱜᱼᱟ᱾ ᱟᱨ ᱱᱩᱭ ᱫᱚ ᱨᱚᱯᱚᱲ ᱠᱟᱛᱮ ᱟᱨᱦᱚᱸ ᱵᱟᱰᱟᱭᱮᱱᱟ ᱫᱚ ᱢᱟᱥᱟ ᱥᱚᱝᱜᱚᱴᱷᱚᱱ ᱨᱤᱱ ᱢᱤᱫ ᱠᱚᱲᱟ ᱠᱟᱱᱟᱭ᱾ ᱢᱟᱥᱟ ᱥᱚᱝᱜᱚᱴᱷᱚᱱ ᱢᱮᱱᱠᱷᱟᱱ ᱢᱟᱥᱟ ᱟᱨᱢᱤ ᱫᱚ ᱵᱟᱝᱜᱮ, ᱢᱟᱥᱟ ᱥᱚᱝᱜᱚᱴᱷᱚᱱ ᱨᱤᱱ ᱢᱤᱫ ᱠᱚᱲᱟ ᱠᱟᱱᱟᱭ ᱱᱩᱭ ᱥᱚᱝᱠᱚᱨ ᱥᱮᱱ ᱫᱚ᱾ ᱟᱨ ᱛᱟᱭᱚᱢ ᱟᱡ ᱦᱚᱸ ᱚᱱᱠᱟᱭ ᱨᱮᱵᱮᱱ ᱮᱱᱟ᱾ ᱛᱷᱟᱱᱟ ᱵᱟᱹᱵᱩᱭ ᱢᱮᱛᱟ ᱫᱤᱧᱟ, "ᱴᱷᱤᱠ ᱜᱮᱭᱟ, ᱛᱚᱵᱮ ᱟᱢ ᱢᱤᱫᱴᱟᱝ ᱚᱞ ᱠᱟᱛᱮ ᱮᱢ ᱢᱮ᱾" ᱚᱞ ᱠᱟᱛᱮᱧ ᱮᱢ ᱠᱮᱜᱼᱟ, ᱡᱟᱦᱟᱸ ᱯᱮ ᱧᱮᱞᱮᱜᱼᱟ ᱥᱠᱨᱤᱱ ᱨᱮ᱾ ᱛᱟᱭᱚᱢ ᱚᱱᱟ ᱵᱷᱤᱰᱤᱭᱳ ᱟᱵᱚ ᱵᱚ ᱥᱚᱝᱥᱳᱫᱷᱚᱱ ᱠᱮᱜᱼᱟ᱾ ᱥᱚᱝᱥᱳᱫᱷᱚᱱ ᱠᱟᱛᱮᱫ ᱱᱚᱣᱟ ᱥᱟᱞᱟᱜ ᱢᱮᱱᱥᱚᱱ ᱠᱟᱛᱮᱫ ᱵᱚ ᱟᱲᱟᱜ ᱟᱠᱟᱜᱼᱟ᱾ ᱡᱟᱦᱟᱸ ᱚᱱᱟ ᱵᱷᱤᱰᱤᱭᱳ ᱢᱟᱲᱟᱝ ᱧᱮᱞ ᱯᱮ, ᱛᱤᱱᱟᱹᱝ ᱤᱧ ᱥᱚᱝᱥᱳᱫᱷᱚᱱ ᱟᱠᱟᱫᱼᱟ, ᱛᱤᱱᱟᱹᱜ ᱵᱟᱝ ᱜᱮ, ᱚᱱᱟ ᱥᱚᱝᱥᱳᱫᱷᱚᱱ ᱢᱟᱲᱟᱝ ᱧᱮᱞ ᱯᱮ᱾ ᱤᱱᱟᱹ ᱛᱟᱭᱚᱢ ᱵᱚ ᱜᱟᱞᱢᱟᱨᱟᱜᱼᱟ ᱫᱚ ᱯᱚᱞᱤ ᱥᱚᱵᱷᱟ ᱠᱚ ᱠᱷᱟᱨᱚᱡᱽ ᱠᱮᱜᱼᱟ, ᱢᱮᱱᱫᱚ ᱵᱟᱹᱛᱤᱞ ᱠᱮᱜᱼᱟ ᱠᱚ᱾ ᱫᱷᱚᱱᱚ ᱡᱤᱵᱚᱱ ᱱᱚᱥᱴᱚ ᱟᱥᱚᱝᱠᱟ ᱤᱫᱤ ᱠᱟᱛᱮᱫ ᱠᱚ ᱵᱟᱹᱛᱤᱞ ᱟᱠᱟᱫᱼᱟ, ᱚᱱᱟ ᱵᱟᱨᱮ ᱛᱮᱦᱚᱸ ᱵᱚ ᱜᱟᱞᱢᱟᱨᱟᱜᱼᱟ᱾ ᱢᱟᱲᱟᱝ ᱱᱚᱣᱟ ᱥᱚᱝᱥᱳᱫᱷᱚᱱ ᱵᱷᱤᱰᱤᱭᱳ ᱧᱮᱞ ᱯᱮ, ᱟᱨ ᱠᱤᱪᱷᱩ ᱚᱸᱰᱮ ᱵᱚ ᱡᱩᱲᱟᱹᱣ ᱟᱠᱟᱫᱼᱟ ᱵᱚ, ᱚᱱᱟ ᱵᱷᱤᱰᱤᱭᱳ ᱧᱮᱞ ᱯᱮ ᱢᱟᱲᱟᱝ᱾ ᱨᱟᱭᱨᱚᱝᱯᱩᱨ ᱵᱤᱰᱤᱳ ᱫᱷᱟᱹᱱᱟᱹᱭ ᱴᱩᱰᱩ ᱢᱮᱫᱦᱟ ᱨᱮ ᱞᱟᱡᱟᱣ ᱵᱟᱹᱱᱩᱜ ᱟᱠᱟᱫᱼᱟ᱾ ᱥᱟᱱᱛᱟᱲ ᱦᱚᱲ ᱦᱩᱭ ᱠᱟᱛᱮᱫ ᱥᱟᱱᱛᱟᱲ ᱠᱚ ᱚᱠᱟ ᱞᱮᱠᱟ ᱦᱟᱥᱟᱭ ᱨᱮᱡ ᱠᱚᱣᱟ, ᱚᱱᱟ ᱞᱟᱹᱜᱤᱫ ᱯᱩᱞᱤᱥ ᱞᱟᱜᱟᱣ ᱠᱟᱛᱮᱫ ᱩᱱᱠᱩ ᱫᱟᱞ ᱞᱟᱹᱜᱤᱫ ᱦᱚᱸ ᱵᱟᱭ ᱛᱟᱭᱚᱢᱚᱜ ᱠᱟᱱᱟ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱱᱚᱜᱼᱚᱭ 19 ᱛᱟᱹᱨᱤᱠᱷ ᱦᱤᱞᱳᱜ ᱡᱟᱦᱟᱸ ᱞᱮᱠᱟ ᱠᱚᱱᱴᱟᱵᱚᱱᱤ ᱟᱹᱛᱩ ᱨᱤᱱ ᱥᱟᱱᱛᱟᱲ ᱠᱚᱠᱚ ᱫᱟᱞ ᱦᱚᱪᱚᱭᱮᱱᱟ, ᱡᱟᱦᱟᱸ ᱯᱚᱞᱤ ᱥᱚᱵᱷᱟ ᱦᱩᱭ ᱞᱮᱱᱟ, ᱡᱟᱦᱟᱸ ᱞᱮᱠᱟ ᱟᱯᱮ ᱠᱷᱚᱵᱚᱨ ᱯᱮ ᱧᱮᱞ ᱞᱮᱫ ᱜᱮᱭᱟ, ᱠᱚᱱᱴᱟᱵᱚᱱᱤ ᱟᱹᱛᱩ ᱨᱮ ᱢᱤᱫᱴᱟᱝ ᱯᱚᱞᱤ ᱥᱚᱵᱷᱟ ᱦᱩᱭ ᱞᱮᱱᱟ᱾ ᱚᱱᱟ ᱯᱚᱞᱤ ᱥᱚᱵᱷᱟ ᱨᱮ ᱱᱩᱭ ᱢᱩᱠᱷᱤᱭᱟᱹ ᱠᱟᱛᱮᱫ ᱮ ᱛᱟᱦᱮᱸ ᱠᱟᱱᱟ ᱨᱟᱭᱨᱚᱝᱯᱩᱨ ᱵᱤᱰᱤᱳ᱾ ᱢᱮᱱᱠᱷᱟᱱ ᱚᱸᱰᱮ ᱡᱟᱦᱟᱸ ᱛᱤᱱ ᱨᱮ ᱦᱚᱲ ᱟᱠᱚᱣᱟᱜ ᱢᱚᱛᱟᱢᱚᱛ ᱠᱚ ᱮᱢᱮᱜᱼᱟ, ᱱᱚᱰᱮ ᱯᱞᱟᱱᱴ ᱦᱩᱭᱩᱜᱼᱟ ᱪᱮ ᱵᱟᱝ ᱜᱮ, ᱢᱮᱱᱠᱷᱟᱱ ᱦᱚᱲ ᱵᱤᱨᱳᱫᱷ ᱨᱮᱜᱮ ᱡᱟᱦᱟᱸ ᱛᱤᱱ ᱨᱮ ᱢᱚᱛᱟᱢᱚᱛ ᱠᱚ ᱮᱢ ᱠᱮᱜᱼᱟ, ᱮᱱᱠᱷᱟᱱ ᱫᱚ ᱪᱮᱫ ᱮ ᱪᱮᱠᱟ ᱠᱮᱜᱼᱟ? ᱥᱚᱸᱜᱮ ᱥᱚᱸᱜᱮ ᱚᱸᱰᱮ ᱞᱟᱹᱭ ᱠᱮᱜᱼᱟᱭ ᱫᱚ, ᱱᱤᱛᱚᱝ ᱫᱚ ᱢᱚᱣᱠᱷᱤᱠ ᱫᱚ ᱟᱞᱚᱯᱮ ᱞᱟᱹᱭᱟ, ᱱᱤᱛᱚᱝ ᱫᱚ ᱫᱚᱥᱛᱚᱠᱷᱚᱛ ᱠᱟᱛᱮᱫ ᱟᱯᱮᱭᱟᱜ ᱢᱚᱛᱟᱢᱚᱛ ᱮᱢ ᱯᱮ ᱱᱚᱣᱟ ᱨᱮᱡᱤᱥᱴᱚᱨ ᱨᱮ᱾ ᱢᱮᱱᱠᱷᱟᱱ ᱥᱚᱸᱜᱮ ᱥᱚᱸᱜᱮ ᱚᱱᱟᱭ ᱵᱚᱫᱚᱞ ᱠᱮᱜᱼᱟ᱾ ᱧᱮᱞᱮᱜᱼᱟᱭ ᱫᱚ ᱠᱳᱢᱯᱟᱱᱤ ᱵᱤᱨᱳᱫᱷ ᱨᱮ ᱱᱚᱰᱮ ᱢᱚᱛᱚ ᱦᱤᱡᱩᱜ ᱠᱟᱱᱟ᱾ ᱥᱚᱸᱜᱮ ᱥᱚᱸᱜᱮ ᱵᱚᱫᱚᱞ ᱜᱚᱫ ᱠᱮᱜᱼᱟᱭ, ᱫᱚᱥᱛᱚᱠᱷᱚᱛ ᱠᱟᱛᱮᱫ ᱟᱯᱮᱭᱟᱜ ᱢᱚᱛᱟᱢᱚᱛ ᱮᱢ ᱯᱮ ᱢᱮᱱᱛᱮᱭ ᱰᱤᱥᱤᱥᱚᱱ ᱠᱮᱜᱼᱟ᱾ ᱛᱤᱱᱟᱹᱝ ᱪᱟᱞᱟᱠ ᱪᱚᱛᱩᱨ ᱠᱳᱢᱯᱟᱱᱤ᱾ ᱛᱟᱭᱚᱢ ᱛᱤᱱᱟᱹᱜ ᱜᱟᱱ ᱫᱚᱥᱛᱚᱠᱷᱚᱛ ᱵᱟᱲᱟ ᱠᱟᱛᱮᱫ ᱥᱚᱸᱜᱮ ᱚᱱᱟ ᱠᱷᱟᱛᱟ ᱥᱟᱵ ᱠᱟᱛᱮᱫ ᱮ ᱫᱟᱹᱲᱮᱫ ᱛᱟᱦᱮᱸ ᱫᱚ ᱚᱸᱰᱮ ᱠᱷᱚᱱᱟᱜ, ᱠᱚᱱᱴᱟᱵᱚᱬᱤ ᱥᱠᱩᱞ ᱠᱷᱚᱱ, ᱢᱮᱱᱫᱚ ᱡᱟᱦᱟᱸ ᱨᱮ ᱯᱚᱞᱤ ᱥᱚᱵᱷᱟ ᱦᱩᱭᱩᱜ ᱠᱟᱱ ᱛᱟᱦᱮᱸᱫ, ᱚᱸᱰᱮ ᱠᱷᱚᱱᱮ ᱫᱟᱹᱲᱮᱫ ᱛᱟᱦᱮᱸ ᱫᱚ᱾ ᱦᱚᱲ ᱜᱮᱴ ᱠᱚ ᱯᱚᱠᱟᱣ ᱠᱮᱜᱼᱟ, ᱢᱮᱱᱫᱚ ᱜᱮᱴ ᱨᱮ ᱛᱟᱞᱟ ᱠᱚ ᱢᱟᱨᱟᱣ ᱠᱮᱜᱼᱟ᱾ ᱵᱟᱫᱽᱫᱷᱚ ᱠᱟᱛᱮᱫ ᱩᱱᱠᱩ ᱦᱚᱲᱟᱜ ᱥᱤᱜᱽᱱᱮᱪᱚᱨ ᱦᱩᱭᱱᱟ᱾ ᱥᱤᱜᱽᱱᱮᱪᱚᱨ ᱦᱩᱭᱱᱟ᱾ ᱤᱧ ᱫᱚ ᱠᱟᱱᱴᱟᱵᱚᱱᱤ ᱨᱮ ᱯᱚᱞᱞᱤ ᱥᱚᱵᱷᱟ ᱦᱩᱭᱱᱟ᱾ ᱚᱸᱰᱮ ᱡᱟᱦᱟᱸ ᱢᱤᱴᱤᱝ ᱦᱩᱭᱱᱟ, ᱢᱤᱴᱤᱝ ᱨᱮ ᱡᱟᱦᱟᱸ ᱥᱤᱜᱽᱱᱮᱪᱟᱨ ᱠᱟᱛᱷᱟ, ᱡᱟᱦᱟᱸ ᱥᱮ ᱥᱚᱯᱚᱠᱠᱷᱚ ᱟᱨ ᱵᱤᱯᱚᱠᱠᱷᱚ ᱵᱷᱤᱛᱤᱨ ᱨᱮ, ᱮᱱᱠᱷᱟᱱ ᱟᱞᱮ ᱞᱮ ᱢᱮᱱ ᱠᱮᱜᱼᱟ ᱡᱮ ᱚᱱᱟ ᱠᱷᱟᱛᱟ ᱠᱟᱹᱴᱤᱡ ᱫᱮᱠᱷᱟᱣ ᱟᱞᱮ ᱯᱮ᱾ ᱚᱱᱟ ᱠᱷᱟᱛᱟ ᱫᱮᱠᱷᱟᱣ ᱞᱟᱹᱜᱤᱫ ᱛᱮ ᱞᱮ ᱡᱳᱨ ᱠᱮᱫ ᱠᱷᱟᱱ ᱫᱚ ᱟᱞᱮ ᱚᱱᱟ ᱠᱷᱟᱛᱟ ᱵᱟᱠᱚ ᱫᱮᱠᱷᱟᱣ ᱟᱞᱮᱭᱟ, ᱯᱞᱟᱥ ᱚᱱᱟ ᱠᱷᱟᱛᱟ ᱠᱩᱢᱵᱽᱲᱩ ᱠᱟᱛᱮ ᱧᱤᱨ ᱠᱟᱱ ᱛᱟᱦᱮᱱ ᱠᱚ, ᱧᱤᱨ ᱠᱟᱱ ᱠᱷᱟᱱ ᱫᱚ ᱧᱤᱨ ᱡᱟᱦᱟᱸᱭ ᱧᱤᱨ ᱠᱟᱱᱟ ᱠᱷᱟᱛᱟ ᱤᱫᱤ ᱠᱟᱛᱮ ᱩᱱᱤ ᱞᱮ ᱡᱚᱵᱚᱛ ᱠᱮᱫᱮᱭᱟ᱾ ᱢᱮᱱ ᱠᱮᱜᱼᱟᱭ ᱡᱮ ᱵᱟᱝᱟ, ᱥᱟᱭᱤᱱ ᱦᱚᱪᱚ ᱯᱮᱭᱟᱹᱧ ᱟᱨ ᱡᱚᱛᱚ ᱠᱷᱟᱛᱟ ᱠᱚᱧ ᱫᱮᱠᱷᱟᱣ ᱟᱯᱮᱭᱟ᱾ ᱡᱩᱫᱤ ᱦᱚᱸ ᱥᱟᱭᱤᱱ ᱦᱚᱪᱚ ᱠᱮᱫᱮᱭᱟ, ᱟᱞᱮ ᱞᱮ ᱠᱩᱞᱤ ᱠᱮᱫᱮᱭᱟ ᱡᱮ ᱥᱚᱯᱚᱠᱠᱷᱚ ᱨᱮ ᱛᱤᱱᱟᱹᱜ, ᱵᱤᱯᱚᱠᱠᱷᱚ ᱨᱮ ᱛᱤᱱᱟᱹᱜ, ᱡᱮ ᱚᱱᱟ ᱠᱚᱲᱟ ᱠᱚᱲᱟ ᱞᱟᱹᱭ ᱟᱞᱮ ᱢᱮ ᱟᱨ ᱪᱟᱞᱟᱜ ᱢᱮ᱾ ᱚᱱᱟ ᱦᱚᱸ ᱵᱟᱝ ᱞᱟᱹᱭ ᱠᱟᱛᱮᱱ ᱜᱮ ᱵᱤᱰᱤᱳ ᱦᱚᱸ ᱦᱩᱠᱩᱧ ᱧᱤᱨ ᱮᱱᱟ ᱠᱤ ᱱᱩᱠᱩ ᱯᱚᱧᱪᱟᱭᱮᱛ ᱨᱮᱱ ᱡᱟᱦᱟᱸ ᱠᱚ ᱪᱟᱞᱟᱣ ᱞᱮᱱᱟ ᱩᱱᱠᱩ ᱦᱚᱸ ᱡᱚᱛᱚ ᱠᱚ ᱧᱤᱨ ᱮᱱᱟ᱾ ᱵᱩᱫᱷᱤ ᱠᱷᱟᱴᱟᱣ ᱠᱮᱜᱼᱟᱭ, ᱚᱱᱟ ᱨᱮᱡᱤᱥᱴᱚᱨ ᱥᱟᱵ ᱠᱟᱛᱮ ᱮ ᱫᱟᱹᱲ ᱠᱮᱫ ᱜᱮᱭᱟ᱾ ᱢᱮᱱᱠᱷᱟᱱ ᱚᱸᱰᱮ ᱵᱟᱭ ᱞᱟᱹᱭᱟᱫ ᱠᱚᱣᱟ ᱫᱚ ᱛᱤᱱᱟᱹᱝ ᱦᱚᱲ ᱥᱚᱢᱚᱨᱛᱷᱚᱱ ᱨᱮᱠᱚ ᱛᱟᱦᱮᱸᱭᱮᱱᱟ, ᱛᱤᱱᱟᱹᱝ ᱦᱚᱲ ᱵᱤᱨᱳᱫᱷ ᱨᱮᱠᱚ ᱛᱟᱦᱮᱸᱭᱮᱱᱟ, ᱵᱟᱭ ᱞᱟᱹᱭ ᱞᱮᱜᱼᱟ᱾ ᱚᱱᱟ ᱠᱷᱟᱛᱟ ᱥᱟᱵ ᱠᱟᱛᱮ ᱮ ᱫᱟᱹᱲ ᱠᱮᱜᱼᱟ ᱯᱩᱞᱤᱥ ᱯᱨᱚᱴᱮᱠᱥᱚᱱ ᱟᱛᱮ᱾ ᱵᱤᱰᱤᱳ ᱚᱯᱷᱤᱥ ᱮ ᱦᱮᱡ ᱮᱱᱟ, ᱚᱯᱷᱤᱥ ᱦᱚᱲ ᱦᱚᱸᱠᱚ ᱦᱮᱡ ᱮᱱᱟ, ᱢᱮᱱᱠᱷᱟᱱ ᱚᱸᱰᱮᱭ ᱩᱠᱩᱭᱮᱱᱟ᱾ ᱚᱠᱟᱨᱮ ᱮᱴᱟᱜ ᱨᱮ ᱠᱟᱹᱢᱤ ᱵᱟᱦᱱᱟ ᱠᱟᱛᱮ ᱩᱠᱩᱭᱮᱱᱟ᱾ ᱧᱤᱫᱟᱹ 8ᱴᱟ ᱵᱷᱳᱨ ᱦᱚᱸ ᱵᱟᱭ ᱦᱮᱡ ᱞᱮᱱᱟ᱾ ᱦᱚᱲ ᱚᱸᱰᱮ ᱫᱩᱲᱩᱵ ᱠᱟᱛᱮ ᱜᱮᱠᱚ ᱛᱟᱦᱮᱸᱭᱮᱱᱟ, ᱢᱮᱱᱠᱷᱟᱱ ᱩᱱᱤ ᱟᱡᱟᱜ ᱪᱮᱦᱨᱟ ᱜᱮ ᱵᱟᱭ ᱩᱫᱩᱜ ᱞᱮᱜᱼᱟ᱾ ᱩᱠᱩ ᱩᱛᱟᱹᱨ ᱮᱱᱟᱭ, ᱜᱟᱭᱚᱵ ᱮᱱᱟᱭ ᱚᱸᱰᱮ ᱠᱷᱚᱱᱟᱜ᱾ ᱛᱟᱭᱚᱢ ᱟᱰᱤᱥᱚᱱᱟᱞ ᱵᱤᱰᱤᱳ ᱡᱟᱦᱟᱸᱭ ᱢᱮᱱᱟᱜ ᱟᱠᱟᱫᱮᱭᱟ, ᱩᱱᱤ ᱦᱚᱸ ᱢᱤᱫ ᱥᱟᱱᱛᱟᱲ ᱦᱚᱲ ᱜᱮ, ᱦᱟᱦᱟᱲᱟᱜ ᱜᱮᱢ ᱵᱩᱡᱷᱟᱹᱣᱟ᱾ ᱟᱨ ᱚᱱᱟ ᱮᱨᱤᱭᱟ ᱨᱮᱱ ᱡᱟᱦᱟᱸᱭ ᱟᱨᱟᱭ ᱢᱮᱱᱟᱭ ᱟᱠᱟᱫᱮᱭᱟ, ᱨᱮᱵᱷᱤᱱᱤᱭᱩ ᱤᱱᱥᱯᱮᱠᱴᱚᱨ, ᱩᱱᱤ ᱦᱚᱸ ᱢᱤᱫᱴᱟᱝ ᱥᱟᱱᱛᱟᱲ ᱠᱟᱱ ᱜᱮᱭᱟᱭ᱾ ᱢᱮᱱᱫᱚ ᱥᱟᱱᱛᱟᱲ ᱠᱚᱜᱮ ᱥᱟᱱᱛᱟᱲ ᱠᱚᱠᱚ ᱫᱚᱢᱚᱱᱮᱫ ᱠᱚᱣᱟ᱾ ᱟᱰᱤᱥᱚᱱᱟᱞ ᱵᱤᱰᱤᱳ ᱛᱟᱭᱚᱢ 8ᱴᱟ ᱜᱟᱱ ᱨᱮ ᱦᱮᱡ ᱠᱟᱛᱮᱫ ᱠᱟᱜᱚᱡᱽ ᱨᱮ ᱚᱞ ᱠᱟᱛᱮᱫ ᱮ ᱞᱟᱹᱭ ᱟᱠᱚ ᱠᱟᱱᱟ ᱫᱚ, 200 ᱠᱷᱚᱱ ᱵᱤᱥᱛᱤ ᱦᱚᱲ ᱠᱚ ᱥᱚᱢᱚᱨᱛᱷᱚᱱ ᱠᱮᱜᱼᱟ ᱟᱨ 60-70 ᱦᱚᱲ ᱜᱟᱱ ᱜᱮᱠᱚ ᱵᱤᱨᱳᱫᱷ ᱠᱮᱜᱼᱟ᱾ ᱢᱮᱱᱠᱷᱟᱱ ᱦᱚᱲ ᱚᱸᱰᱮ ᱠᱚ ᱞᱟᱹᱭ ᱠᱮᱜᱼᱟ ᱫᱚ, ᱟᱞᱮ ᱚᱱᱟ ᱨᱮᱡᱤᱥᱴᱟᱨ ᱧᱮᱞ ᱠᱟᱛᱮ ᱜᱮᱞᱮ ᱪᱟᱞᱟᱜᱼᱟ᱾ ᱛᱟᱭᱚᱢ ᱪᱮᱫ ᱮ ᱪᱤᱠᱟ ᱠᱮᱜᱼᱟ? ᱥᱚᱸᱜᱮ ᱥᱚᱸᱜᱮ ᱯᱩᱞᱤᱥ ᱞᱟᱜᱟᱣ ᱠᱟᱛᱮ ᱮ ᱫᱟᱞ ᱦᱚᱪᱚ ᱠᱮᱫ ᱠᱚᱣᱟ, ᱫᱟᱞ ᱠᱟᱛᱮ ᱮ ᱞᱟᱜᱟ ᱠᱮᱫ ᱠᱚᱣᱟ᱾ ᱱᱩᱜᱼᱩ ᱱᱩᱭ ᱵᱤᱰᱤᱳᱣᱟᱜ ᱠᱟᱨᱥᱟᱫᱤ ᱠᱟᱱᱟ ᱱᱚᱣᱟ ᱡᱮᱛᱮ᱾ ᱢᱤᱫᱴᱟᱝ ᱥᱟᱱᱛᱟᱲ ᱦᱚᱲ ᱠᱟᱱᱟᱭ, ᱧᱮᱞᱮ ᱯᱮ, ᱥᱟᱱᱛᱟᱲ ᱦᱚᱲ ᱠᱟᱛᱮᱫ ᱚᱠᱟ ᱞᱮᱠᱟ ᱥᱟᱱᱛᱟᱲ ᱠᱚᱜᱮ ᱟᱠᱚ ᱦᱟᱥᱟᱭ ᱟᱹᱠᱷᱨᱤᱧ ᱦᱚᱪᱚᱭᱮᱫ ᱠᱚᱣᱟ, ᱦᱟᱥᱟᱭ ᱨᱮᱡ ᱦᱚᱪᱚᱭᱮᱫ ᱠᱚᱣᱟ᱾ ᱨᱮᱡᱤᱥᱴᱟᱨ ᱟᱹᱜᱩ ᱠᱟᱛᱮᱫ ᱮ ᱫᱟᱹᱲᱮᱫ ᱛᱟᱦᱮᱸ ᱫᱚ, ᱵᱟᱯ ᱨᱮ ᱵᱟᱯ᱾ ᱱᱩᱭ ᱜᱚᱢᱠᱮ ᱫᱚ ᱮᱠᱫᱚᱢ ᱥᱟᱨᱦᱟᱣᱮ ᱫᱚᱨᱠᱟᱨ ᱠᱟᱱᱟ᱾ ᱚᱠᱟ ᱟᱹᱛᱩ ᱨᱤᱱᱤᱡ ᱠᱟᱱᱟᱭ, ᱚᱱᱟ ᱟᱹᱛᱩ ᱨᱤᱱ ᱢᱟᱹᱡᱷᱤ ᱵᱟᱵᱟ ᱠᱚ ᱟᱨ ᱟᱹᱛᱩ ᱦᱚᱲ ᱠᱚᱧ ᱱᱮᱦᱚᱨ ᱠᱚᱣᱟ, ᱱᱩᱭ ᱜᱚᱢᱠᱮ ᱮᱠᱫᱚᱢ ᱠᱟᱪᱟ ᱜᱟᱢᱪᱷᱟ ᱠᱚ ᱮᱢ ᱠᱟᱛᱮᱫ ᱥᱟᱨᱦᱟᱣ ᱮᱢᱟ ᱟᱨ ᱵᱟᱦᱟ ᱯᱷᱩᱠᱱᱟᱹᱜ ᱠᱚ ᱮᱢ ᱠᱟᱛᱮᱫ ᱥᱟᱨᱦᱟᱣ ᱮᱢᱟ᱾ ᱚᱱᱟ ᱥᱟᱶᱛᱮ ᱡᱟᱦᱟᱸ ᱛᱤᱱᱟᱹᱜ ᱜᱮ ᱟᱹᱫᱤᱵᱟᱹᱥᱤ ᱥᱚᱝᱜᱚᱴᱷᱚᱱ ᱨᱤᱱ ᱦᱚᱲ ᱠᱚ ᱢᱮᱱᱟᱜ ᱟᱠᱟᱫ ᱠᱚᱣᱟ, ᱱᱩᱠᱩ ᱴᱷᱮᱱ ᱦᱚᱸ ᱤᱧᱟᱹᱜ ᱡᱳᱨ ᱛᱤᱭᱟᱛᱮ ᱱᱮᱦᱚᱨ ᱛᱟᱦᱮᱱ ᱠᱟᱱᱟ, ᱮᱠᱫᱚᱢ ᱥᱴᱮᱡᱽ ᱨᱮ ᱦᱚᱦᱚ ᱠᱟᱛᱮᱫ ᱢᱟᱹᱱ ᱢᱟᱹᱪᱤ ᱨᱮ ᱫᱩᱲᱩᱵ ᱮ ᱫᱚᱨᱠᱟᱨ ᱠᱟᱱᱟ᱾ ᱱᱩᱭ ᱨᱟᱭᱨᱚᱝᱯᱩᱨ ᱵᱤᱰᱤᱳ ᱢᱤᱫᱴᱟᱝ ᱥᱟᱱᱛᱟᱲ ᱦᱚᱲ ᱦᱩᱭ ᱠᱟᱛᱮᱫ ᱥᱟᱱᱛᱟᱲ ᱠᱚᱭ ᱫᱚᱢᱟᱣᱮᱫ ᱠᱚᱣᱟ᱾ ᱛᱮᱦᱮᱧ ᱱᱩᱭ ᱵᱟᱲᱟᱭ ᱠᱟᱜ ᱯᱮ, ᱟᱹᱫᱤᱵᱟᱹᱥᱤᱭᱟᱜ ᱮᱥᱴᱤ ᱠᱳᱴᱟ ᱤᱫᱤ ᱠᱟᱛᱮᱫ ᱜᱮ ᱛᱮᱦᱮᱧ ᱵᱤᱰᱤᱳᱭ ᱵᱮᱱᱟᱣ ᱫᱟᱲᱮ ᱟᱠᱟᱫᱟ᱾ ᱥᱟᱨᱦᱟᱣ ᱮᱢᱟ ᱱᱩᱭ ᱫᱚ, ᱟᱹᱰᱤ ᱥᱟᱨᱦᱟᱣ ᱮᱢᱟ᱾ ᱟᱨ ᱱᱮᱦᱚᱨ ᱛᱟᱦᱮᱱ ᱠᱟᱱᱟ, ᱚᱠᱚᱭ ᱠᱚ ᱪᱮᱱᱮᱞ ᱡᱩᱫᱤ ᱵᱟᱝ ᱯᱮ ᱥᱟᱵᱥᱠᱨᱟᱭᱤᱵ ᱟᱠᱟᱫ, ᱮᱱᱠᱷᱟᱱ ᱥᱟᱵᱥᱠᱨᱟᱭᱤᱵ ᱠᱟᱜ ᱯᱮ, ᱥᱟᱶᱛᱮ ᱵᱷᱤᱰᱤᱭᱳ ᱥᱮᱭᱟᱨ ᱦᱚᱸᱵᱚ ᱥᱮᱭᱟᱨ ᱢᱟ᱾ ᱵᱷᱤᱰᱤᱭᱳ ᱟᱯᱮ ᱯᱮ ᱧᱮᱞ ᱠᱮᱫ ᱜᱮᱭᱟ, ᱫᱚ ᱛᱤᱱᱟᱹᱜ ᱤᱧ ᱥᱚᱝᱥᱳᱫᱷᱚᱱ ᱟᱠᱟᱫᱼᱟ, ᱢᱤᱫᱴᱟᱝ ᱜᱟᱯᱟᱞᱢᱟᱨᱟᱣ, ᱟᱯᱚᱥᱤ ᱜᱟᱯᱟᱞᱢᱟᱨᱟᱣ ᱠᱟᱛᱮᱫ ᱱᱤᱱᱟᱹᱝ ᱥᱚᱝᱥᱳᱫᱷᱚᱱᱟ ᱟᱨ ᱱᱚᱣᱟ ᱢᱤᱫᱴᱟᱝ ᱥᱚᱢᱟᱫᱷᱟᱱ ᱛᱮ ᱦᱮᱡ ᱮᱱᱟ᱾ ᱢᱮᱱᱠᱷᱟᱱ ᱱᱤᱛᱚᱝ ᱵᱚ ᱦᱤᱡᱩᱜᱼᱟ, ᱚᱱᱟ ᱯᱚᱞᱤ ᱥᱚᱵᱷᱟ ᱠᱚ ᱵᱟᱹᱛᱤᱞ ᱠᱮᱜᱼᱟ᱾ ᱪᱮᱫᱟᱜ ᱠᱚ ᱵᱟᱹᱛᱤᱞ ᱠᱮᱜᱼᱟ? ᱪᱮᱫ ᱠᱷᱟᱹᱛᱤᱨ ᱛᱮᱦᱮᱧ ᱠᱚ ᱵᱟᱹᱛᱤᱞ ᱠᱮᱜᱼᱟ ᱯᱚᱞᱤ ᱥᱚᱵᱷᱟ? ᱡᱩᱫᱤ ᱟᱠᱚ ᱱᱮᱭᱟᱭ ᱛᱮᱜᱮ ᱠᱚ ᱪᱟᱞᱟᱜ ᱠᱟᱱ ᱛᱟᱦᱮᱸᱫ, ᱴᱷᱤᱠ ᱥᱟᱺᱦᱤᱡ ᱜᱮ ᱯᱚᱞᱤ ᱥᱚᱵᱷᱟ ᱦᱩᱭ ᱞᱮᱱᱟ, ᱢᱮᱱᱠᱷᱟᱱ ᱵᱟᱹᱛᱤᱞ ᱨᱮᱱᱟᱝ ᱠᱟᱨᱚᱱ ᱪᱮᱫ ᱞᱮᱠᱟ? ᱱᱚᱰᱮ ᱛᱚ ᱯᱨᱚᱢᱟᱬᱚᱜ ᱠᱟᱱᱟ ᱫᱚ ᱱᱚᱣᱟ ᱚᱱᱭᱟᱭ ᱦᱩᱭ ᱟᱠᱟᱱᱟ ᱱᱚᱰᱮ᱾ ᱴᱷᱤᱠ ᱛᱮ ᱯᱚᱞᱤ ᱥᱚᱵᱷᱟ ᱵᱟᱭ ᱦᱩᱭ ᱟᱠᱟᱱᱟ, ᱠᱳᱨᱴ ᱠᱚᱪᱟᱹᱨᱤ ᱠᱚ ᱵᱚᱨᱚᱣᱟᱜ ᱫᱟ ᱛᱟᱭᱚᱢ ᱵᱤᱫᱟᱹᱞ ᱟᱞᱮ ᱞᱮ ᱯᱷᱟᱸᱥᱟᱜᱼᱟ, ᱴᱷᱤᱠ ᱛᱮ ᱵᱟᱭ ᱦᱩᱭ ᱟᱠᱟᱱᱟ, ᱚᱱᱟᱛᱮ ᱱᱚᱣᱟ ᱵᱟᱹᱛᱤᱞ ᱞᱟᱹᱜᱤᱫ ᱠᱚ ᱵᱟᱫᱷᱭᱚᱭᱮᱱᱟ᱾ ᱟᱨ ᱢᱤᱫᱴᱟᱝ ᱠᱟᱨᱚᱱ ᱠᱚ ᱚᱞ ᱟᱠᱟᱫᱼᱟ ᱠᱚ ᱚᱱᱟ ᱯᱚᱞᱤ ᱥᱚᱵᱷᱟ ᱨᱮᱫᱚ, ᱟᱹᱛᱩ ᱦᱚᱲ ᱠᱚᱣᱟᱜ ᱚᱵᱷᱤᱡᱳᱜᱽ ᱠᱨᱚᱢᱮ ᱱᱚᱣᱟ ᱞᱮ ᱵᱟᱹᱛᱤᱞᱮᱜᱼᱟ᱾ ᱚᱸᱰᱮ ᱯᱚᱞᱤ ᱥᱚᱵᱷᱟ ᱦᱩᱭᱱᱟ, ᱯᱚᱞᱤ ᱥᱚᱵᱷᱟ ᱨᱮ ᱨᱮᱡᱟᱞᱴ ᱵᱟᱝ ᱞᱟᱹᱭ ᱠᱟᱛᱮᱫ ᱥᱚᱵᱷᱟ ᱞᱮ ᱥᱚᱝᱜᱚ ᱠᱮᱜᱼᱟ, ᱢᱮᱱᱠᱷᱟᱱ ᱱᱤᱭᱚᱢ ᱫᱚ ᱚᱱᱟ ᱫᱚ ᱵᱟᱹᱱᱩᱜᱼᱟ᱾ ᱨᱮᱡᱟᱞᱴ ᱚᱸᱰᱮ ᱜᱮ ᱞᱟᱹᱭᱟᱭ ᱟᱨ ᱥᱚᱵᱷᱟᱭ ᱥᱚᱝᱜᱚᱭᱟ᱾ ᱤᱱᱟᱹ ᱛᱟᱭᱚᱢ ᱵᱤᱰᱤᱳᱣᱟᱜ ᱚᱸᱰᱮ ᱵᱷᱩᱢᱤᱠᱟ, ᱵᱤᱰᱤᱳ ᱡᱩᱫᱤ ᱥᱚᱛᱚᱱᱛᱨᱚ ᱠᱚᱞᱮᱠᱴᱚᱨ ᱴᱷᱮᱱ ᱠᱷᱚᱱ ᱢᱤᱫᱴᱟᱝ ᱱᱤᱨᱫᱮᱥ ᱞᱮᱠᱟ ᱵᱟᱭ ᱧᱟᱢ ᱠᱟᱜᱼᱟ, ᱟᱢ ᱚᱸᱰᱮ ᱥᱮᱱ ᱠᱟᱛᱮ ᱫᱩᱲᱩᱵ ᱢᱮ ᱟᱨ ᱱᱚᱣᱟ ᱯᱚᱞᱤ ᱥᱚᱵᱷᱟ ᱥᱟᱹᱠᱷᱤ ᱥᱚᱵᱷᱟᱭ ᱢᱮ, ᱮᱱᱠᱷᱟᱱ ᱫᱚ ᱵᱤᱰᱤᱳ ᱵᱟᱭ ᱪᱟᱞᱟᱜᱼᱟ᱾ ᱟᱡ ᱱᱤᱨᱫᱮᱥᱮ ᱧᱟᱢ ᱟᱠᱟᱫ ᱪᱮ ᱵᱟᱭ ᱧᱟᱢ ᱟᱠᱟᱫ, ᱱᱚᱣᱟ ᱟᱡ ᱜᱮ ᱵᱟᱲᱟᱭ ᱟᱠᱟᱫ᱾ ᱢᱮᱱᱠᱷᱟᱱ ᱟᱹᱰᱤᱜᱟᱱ ᱟᱵᱚ ᱢᱟᱵᱚ ᱵᱟᱰᱟᱭᱮᱫ ᱫᱚ ᱱᱤᱨᱫᱮᱥ ᱦᱚᱸ ᱵᱟᱭ ᱧᱟᱢ ᱟᱠᱟᱫ᱾ ᱛᱟᱭᱚᱢ ᱢᱤᱫᱴᱟᱝ ᱯᱚᱞᱤ ᱥᱚᱵᱷᱟ ᱡᱟᱦᱟᱸ ᱦᱩᱭᱮᱱᱟ, ᱚᱱᱟ ᱯᱚᱞᱤ ᱥᱚᱵᱷᱟ ᱫᱚ ᱢᱤᱫᱴᱟᱝ ᱣᱟᱨᱰ ᱢᱮᱢᱵᱚᱨᱟᱜ ᱥᱚᱵᱷᱟᱯᱚᱛᱤ ᱛᱮ ᱦᱩᱭᱩᱜ ᱫᱚᱨᱠᱟᱨ ᱟᱨ ᱥᱚᱨᱯᱚᱸᱡᱟᱜ ᱛᱟᱹᱨᱤ ᱛᱮ ᱦᱩᱭᱩᱜ ᱫᱚᱨᱠᱟᱨ᱾ ᱢᱮᱱᱠᱷᱟᱱ ᱚᱸᱰᱮ ᱵᱤᱰᱤᱳᱣᱟᱜ ᱵᱷᱩᱢᱤᱠᱟ ᱛᱟᱦᱮᱸᱭᱮᱱᱟ᱾ ᱟᱨ ᱚᱸᱰᱮ ᱟᱨᱦᱚᱸ ᱠᱚ ᱚᱞ ᱠᱮᱜᱼᱟ ᱫᱚ, ᱱᱚᱣᱟ ᱵᱟᱹᱛᱤᱞ ᱨᱮᱱᱟᱝ ᱠᱟᱨᱚᱱ ᱱᱚᱣᱟ ᱠᱟᱱᱟ ᱫᱚ ᱫᱷᱚᱱᱚ ᱡᱤᱵᱚᱱᱚ ᱱᱚᱥᱴᱚ ᱨᱮᱱᱟᱝ ᱟᱥᱚᱝᱠᱟ ᱛᱟᱦᱮᱱ ᱠᱟᱱᱟ, ᱢᱮᱱᱫᱚ ᱦᱚᱲ ᱜᱚᱡ ᱜᱚᱯᱚᱡ ᱨᱮᱱᱟᱝ ᱟᱥᱚᱝᱠᱟ ᱛᱟᱦᱮᱱ ᱠᱟᱱᱟ᱾ ᱢᱮᱱᱠᱷᱟᱱ ᱵᱚᱛᱚᱨ ᱟᱠᱟᱱᱟ ᱠᱚ ᱫᱚ, ᱛᱩᱧ ᱮᱢᱟᱱ ᱞᱮᱭᱟ ᱠᱚ, ᱟᱹᱫᱤᱵᱟᱹᱥᱤ ᱨᱟᱸᱜᱟᱣ ᱮᱱᱟ ᱠᱚ, ᱪᱮ ᱟᱨᱦᱚᱸ ᱛᱟᱯᱟᱢ ᱮᱢᱟᱱ ᱞᱮᱭᱟ ᱠᱚ, ᱪᱮ ᱥᱚᱢᱚᱨᱛᱷᱚᱱ ᱦᱚᱲ ᱠᱚᱠᱚ, ᱵᱤᱨᱳᱫᱷᱤ ᱦᱚᱲ ᱠᱚᱠᱚ ᱛᱟᱯᱟᱢᱟ ᱡᱳᱨᱫᱟᱨ, ᱜᱚᱯᱚᱡ ᱟᱠᱚ, ᱱᱚᱣᱟ ᱢᱤᱫᱴᱟᱝ ᱟᱥᱚᱝᱠᱟ ᱛᱟᱦᱮᱱᱟ, ᱵᱚᱛᱚᱨ ᱛᱟᱦᱮᱱᱟ ᱟᱠᱚᱣᱟᱜ ᱦᱚᱸ ᱫᱚ, ᱚᱱᱟ ᱞᱟᱹᱜᱤᱫ ᱠᱚ ᱠᱮᱱᱥᱮᱞ ᱟᱠᱟᱫ᱾ ᱢᱮᱱᱠᱷᱟᱱ ᱱᱚᱣᱟ ᱠᱞᱤᱭᱚᱨ ᱵᱟᱭ ᱵᱟᱰᱟᱭᱚᱜ ᱠᱟᱱᱟ᱾ ᱠᱞᱤᱭᱚᱨ ᱛᱤᱱ ᱨᱮ ᱵᱟᱰᱟᱭᱚᱜᱼᱟ? ᱡᱟᱦᱟᱸ ᱛᱤᱱ ᱨᱮ ᱟᱱᱫᱳᱞᱚᱱᱠᱟᱨᱤ ᱠᱚ ᱪᱮ ᱟᱱᱫᱳᱞᱚᱱᱠᱟᱨᱤ ᱨᱤᱱ ᱱᱮᱛᱨᱩᱛᱛᱚ ᱠᱚ ᱱᱚᱣᱟ ᱟᱨᱴᱤᱟᱭ ᱛᱮ ᱵᱟᱝ ᱠᱚ ᱠᱚᱭᱮᱭᱟ, ᱫᱚ ᱱᱚᱣᱟ ᱡᱟᱦᱟᱸ ᱯᱚᱞᱤ ᱥᱚᱵᱷᱟ ᱵᱟᱹᱛᱤᱞ ᱟᱠᱟᱱ ᱨᱮᱡᱩᱞᱮᱥᱚᱱ ᱟᱞᱮ ᱮᱢᱟᱞᱮᱢ, ᱟᱨᱴᱤᱟᱭ ᱛᱮᱠᱚ ᱡᱩᱫᱤ ᱠᱚ ᱠᱚᱭᱮᱭᱟ, ᱛᱚᱵᱮ ᱴᱷᱟᱹᱣᱠᱟᱹᱜᱼᱟ ᱛᱚ ᱪᱮᱫ ᱞᱟᱹᱜᱤᱫ ᱱᱩᱠᱩ ᱠᱚ ᱵᱟᱹᱛᱤᱞ ᱟᱠᱟᱫᱼᱟ᱾ ᱪᱮᱫ ᱚᱱᱟ ᱨᱮᱡᱩᱞᱮᱥᱚᱱ ᱟᱞᱮ ᱵᱟᱞᱮ ᱪᱷᱮᱲᱪᱷᱟᱲ ᱫᱟᱲᱮᱭᱟᱫᱟ? ᱦᱚᱲ ᱢᱟ ᱡᱚᱵᱚᱨᱡᱚᱥᱛᱤ ᱠᱚ ᱥᱤᱜᱽᱱᱮᱪᱚᱨ ᱞᱮᱫ ᱜᱮᱭᱟ, ᱚᱱᱟᱨᱮ ᱪᱷᱮᱲᱪᱷᱟᱲᱚᱜ ᱠᱷᱟᱱ ᱫᱚ ᱦᱟᱭᱠᱳᱨᱴ ᱨᱮ ᱥᱟᱵ ᱦᱚᱪᱚᱜ ᱟᱞᱮ, ᱱᱚᱣᱟ ᱵᱚᱛᱚᱨ ᱵᱚᱞᱚᱣᱟᱫ ᱠᱚᱣᱟ᱾ ᱟᱨ ᱪᱮᱫ ᱠᱟᱨᱚᱱ ᱦᱩᱭ ᱫᱟᱲᱮᱭᱟᱜᱼᱟ? ᱡᱟᱦᱟᱸ ᱛᱤᱱᱟᱹᱝ ᱵᱷᱳᱨ ᱚᱱᱟ ᱟᱨᱴᱤᱟᱭ ᱛᱮ ᱵᱟᱭ ᱠᱚᱭᱚᱜᱚᱜᱼᱟ, ᱚᱱᱟ ᱵᱟᱹᱛᱤᱞ ᱨᱮᱡᱩᱞᱮᱥᱚᱱ, ᱩᱱᱟᱹᱝ ᱵᱷᱳᱨ ᱫᱚ ᱵᱟᱭ ᱵᱟᱰᱟᱭᱚᱜᱼᱟ ᱠᱞᱤᱭᱚᱨ ᱫᱚ᱾ ᱢᱮᱱᱠᱷᱟᱱ ᱱᱤᱛᱚᱝ ᱵᱷᱳᱨ ᱟᱱᱫᱳᱞᱚᱱᱠᱟᱨᱤ ᱠᱚ ᱞᱟᱹᱜᱤᱫ ᱨᱟᱹᱥᱠᱟᱹ ᱠᱷᱚᱵᱚᱨ, ᱫᱟᱞ ᱠᱚ ᱡᱚᱢ ᱠᱮᱫ ᱨᱮᱦᱚᱸ, ᱢᱮᱱᱠᱷᱟᱱ ᱚᱱᱟ ᱯᱚᱞᱤ ᱥᱚᱵᱷᱟ ᱯᱷᱟᱭᱱᱟᱞᱤ ᱵᱟᱹᱛᱤᱞ ᱟᱠᱟᱱᱟ᱾ ᱚᱱᱟ ᱵᱟᱹᱛᱤᱞ ᱨᱮ ᱟᱱᱫᱳᱞᱚᱱᱠᱟᱨᱤ ᱠᱚᱣᱟᱜ ᱢᱩᱠᱷᱭᱚ ᱵᱷᱩᱢᱤᱠᱟ ᱢᱮᱱᱟᱜ ᱟᱠᱟᱫᱼᱟ᱾ ᱤᱱᱟᱹ ᱥᱟᱶᱛᱮ ᱠᱚᱝᱜᱨᱮᱥ ᱦᱚᱸᱭ ᱯᱨᱚᱴᱮᱥᱴ ᱠᱮᱜᱼᱟ ᱵᱟᱹᱛᱤᱞᱚᱜ ᱢᱟ ᱢᱮᱱᱛᱮ, ᱡᱮᱮᱢᱮᱢ ᱦᱚᱸ ᱢᱤᱫᱴᱟᱝ ᱵᱟᱝ ᱫᱚᱭ ᱯᱨᱮᱥ ᱠᱚᱱᱯᱷᱟᱨᱮᱱᱥ ᱠᱮᱜᱼᱟ, ᱟᱨ ᱥᱚᱝᱜᱚᱴᱷᱚᱱ ᱠᱚᱦᱚᱸ ᱢᱤᱫᱴᱟᱝ ᱯᱨᱚᱭᱟᱥ ᱪᱟᱹᱞᱩᱭᱮᱱᱟ᱾ ᱡᱟᱦᱳ ᱢᱤᱫᱴᱟᱝ ᱟᱹᱫᱤᱵᱟᱹᱥᱤ ᱠᱚᱣᱟᱜ, ᱚᱸᱰᱮᱱᱤᱡ ᱟᱱᱫᱳᱞᱚᱱᱠᱟᱨᱤ ᱠᱚᱣᱟᱜ ᱱᱚᱣᱟ ᱢᱤᱫᱴᱟᱝ ᱡᱤᱛᱠᱟᱹᱨ ᱦᱩᱭ ᱟᱠᱟᱱᱟ, ᱡᱟᱦᱟᱸ ᱚᱱᱱᱭᱟᱭ ᱤᱫᱤ ᱠᱟᱛᱮᱫ ᱯᱚᱞᱞᱤ ᱥᱚᱵᱷᱟ ᱠᱚ ᱠᱚᱨᱟᱣᱮᱫ ᱛᱟᱦᱮᱸᱫ, ᱚᱱᱟ ᱟᱠᱚ ᱠᱚ ᱡᱤᱛᱠᱟᱹᱨ ᱟᱠᱟᱱᱟ᱾ ᱟᱨ ᱱᱚᱣᱟ ᱠᱚ ᱤᱫᱤ ᱠᱟᱛᱮ ᱪᱮᱫ ᱟᱯᱰᱮᱴ ᱛᱟᱦᱮᱱᱟ, ᱚᱵᱚᱥᱥᱳᱭ ᱡᱚᱨᱩᱨᱤᱧ ᱵᱟᱲᱟᱭ ᱦᱚᱪᱚ ᱵᱚᱱᱟ᱾ ᱟᱨ ᱱᱮᱦᱚᱨ ᱛᱟᱦᱮᱱ ᱠᱟᱱᱟ ᱫᱚ ᱪᱮᱱᱮᱞ ᱵᱚ ᱥᱟᱵᱥᱠᱨᱟᱭᱤᱵ ᱢᱟ᱾ ᱛᱮᱦᱮᱧ ᱵᱷᱳᱨ ᱡᱟᱦᱟᱸ ᱜᱮ ᱟᱵᱚ ᱵᱚ ᱨᱚᱲᱮᱫᱼᱟ, ᱢᱤᱫᱴᱟᱝ ᱥᱟᱦᱟᱥ ᱵᱚ ᱧᱟᱢᱮᱫᱼᱟ, ᱢᱮᱱᱠᱷᱟᱱ ᱟᱯᱮ ᱠᱚᱣᱟᱜ ᱜᱚᱲᱚ ᱥᱚᱦᱚᱫ ᱤᱫᱤ ᱠᱟᱛᱮᱫ ᱜᱮ ᱡᱟᱦᱟᱸ ᱛᱤᱱ ᱨᱮᱜᱮ ᱢᱟᱱᱮ ᱢᱤᱫᱴᱟᱝ ᱯᱩᱭᱥᱟᱹ ᱨᱮᱱᱟᱜ ᱟᱵᱚᱥᱭᱚᱠ ᱯᱟᱲᱟᱣ ᱟᱠᱟᱱ ᱠᱷᱟᱱ QR code ᱦᱚᱸᱵᱚ ᱮᱢ ᱟᱠᱟᱫᱼᱟ, ᱟᱯᱮ ᱯᱮ ᱜᱚᱲᱚ ᱟᱠᱟᱫ ᱵᱚᱱ ᱜᱮᱭᱟ᱾ ᱟᱨ ᱱᱩᱠᱩᱣᱟᱜ ᱫᱷᱚᱢᱠᱤ ᱛᱮ ᱵᱤᱞᱠᱩᱞ ᱵᱟᱝ ᱵᱚ ᱵᱚᱨᱚ ᱟᱠᱟᱱᱟ᱾ ᱟᱵᱚᱣᱟᱜ ᱠᱟᱹᱢᱤ ᱠᱚᱱᱴᱤᱱᱤᱭᱩ ᱱᱚᱝᱠᱟ ᱜᱮ ᱛᱟᱦᱮᱸ ᱠᱚᱜᱼᱟ᱾ ᱟᱨ ᱵᱷᱤᱰᱤᱭᱳ ᱥᱮᱭᱟᱨ ᱯᱮ, ᱛᱟᱠᱤ ᱦᱚᱲ ᱠᱚ ᱵᱟᱲᱟᱭᱟ ᱛᱚ ᱟᱥᱚᱞ ᱨᱮ ᱪᱮᱫ ᱪᱟᱹᱞᱩᱜ ᱠᱟᱱᱟ ᱟᱵᱚ ᱥᱟᱞᱟᱜ, ᱪᱮᱫ ᱞᱮᱠᱟ ᱦᱩᱭᱩᱜ ᱠᱟᱱᱟ ᱟᱵᱚ ᱥᱟᱞᱟᱜ, ᱱᱚᱣᱟ ᱦᱚᱲ ᱠᱚ ᱵᱟᱲᱟᱭ ᱫᱟᱲᱮᱭᱟᱜᱼᱟ᱾